ᱤᱧ ᱟᱢᱟᱜ ᱫᱤᱞ ᱨᱤᱧ ᱛᱟᱦᱮᱱ ᱠᱟᱱ ᱛᱟᱦᱮᱱᱟ, ᱟᱢᱟᱜ ᱚᱱᱛᱚᱨ ᱨᱤᱧ ᱛᱟᱦᱮᱱ ᱠᱟᱱ ᱛᱟᱦᱮᱱᱟ, ᱢᱮᱱᱠᱷᱟᱱ ᱤᱧ ᱥᱟᱞᱟᱜ ᱱᱚᱝᱠᱟ ᱫᱚ ᱪᱮᱫᱟᱜ ᱮᱢ ᱵᱮᱵᱚᱦᱟᱨ ᱠᱮᱫᱟ?" ᱵᱚᱭᱦᱟ, ᱱᱚᱣᱟ ᱠᱟᱹᱦᱱᱤ ᱮᱠᱟᱞ ᱫᱷᱮᱭᱟᱱ ᱛᱮ ᱟᱸᱡᱚᱢ ᱢᱮ, ᱟᱹᱰᱤ ᱢᱟᱨᱟᱝ ᱥᱤᱠᱷᱟᱹᱣᱱᱟᱢ ᱧᱟᱢᱟ᱾ ᱴᱷᱤᱠ ᱜᱮᱠᱚ ᱢᱮᱱ ᱠᱟᱜᱼᱟ ᱵᱚᱭᱦᱟ, ᱟᱢ ᱫᱚ ᱦᱩᱰᱤᱧ ᱤᱧ ᱫᱚ ᱢᱟᱨᱟᱝ ᱟᱞᱚᱢ ᱢᱚᱱᱮᱭᱟ, ᱟᱢ ᱫᱚ ᱦᱩᱰᱤᱧ ᱤᱧ ᱫᱚ ᱢᱟᱨᱟᱝ ᱟᱞᱚᱢ ᱢᱚᱱᱮᱭᱟ, ᱵᱟᱥᱠᱮ ᱫᱟᱠᱟ ᱯᱟᱞᱣᱟ ᱨᱮᱦᱚᱸ ᱟᱹᱰᱤ ᱱᱟᱯᱟᱭᱟ᱾ ᱦᱚᱲ ᱠᱚᱣᱟᱜ ᱧᱮᱞᱛᱮ ᱵᱚᱭᱦᱟ ᱟᱢ ᱫᱚ ᱟᱞᱚᱢ ᱟᱥᱚᱜᱼᱟ, ᱦᱚᱲ ᱠᱚᱣᱟᱜ ᱧᱮᱞᱛᱮ ᱵᱚᱭᱦᱟ ᱟᱢ ᱫᱚ ᱟᱞᱚᱢ ᱟᱥᱚᱜᱼᱟ, ᱦᱤᱡᱩᱜ ᱠᱟᱱ ᱫᱤᱱ ᱫᱚ ᱵᱚᱭᱦᱟ ᱟᱢ ᱦᱚᱸᱢ ᱨᱟᱡᱚᱜᱼᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ ᱨᱮ᱾ ᱵᱚᱭᱦᱟ, ᱱᱚᱣᱟ ᱥᱚᱝᱥᱟᱨ ᱨᱮ ᱟᱢᱮᱢ ᱧᱮᱞ ᱞᱮᱠᱚ ᱠᱷᱟᱱ ᱛᱤᱦᱤᱧ ᱫᱷᱟᱹᱵᱤᱡ ᱱᱚᱣᱟ ᱥᱚᱝᱥᱟᱨ ᱨᱮᱱ ᱢᱟᱱᱣᱟ ᱞᱟᱦᱟ ᱥᱮᱫ ᱫᱚ ᱪᱮᱫᱟᱜ ᱵᱟᱠᱚ ᱪᱟᱞᱟᱣ ᱫᱟᱲᱮᱭᱟᱜ ᱠᱟᱱᱟ? ᱛᱤᱦᱤᱧ ᱫᱷᱟᱹᱵᱤᱡ ᱱᱚᱣᱟ ᱥᱚᱝᱥᱟᱨ ᱨᱮ ᱜᱟᱹᱭᱩ ᱴᱩᱯᱩᱨ ᱫᱚ ᱪᱮᱫᱟᱜ ᱢᱮᱱᱟᱜ ᱵᱚᱱᱟ? ᱞᱟᱦᱟ ᱥᱮᱫ ᱫᱚ ᱪᱮᱫᱟᱜ ᱵᱟᱵᱚᱱ ᱪᱟᱞᱟᱣ ᱫᱟᱲᱮᱭᱟᱜ ᱠᱟᱱᱟ? ᱪᱮᱫᱟᱜ ᱥᱮ ᱛᱮ ᱟᱵᱚ ᱦᱚᱲᱟᱜ ᱫᱷᱚᱱ ᱥᱚᱢᱯᱚᱛᱤ ᱧᱮᱞᱛᱮ ᱡᱚᱞᱚᱱ ᱵᱚᱱ ᱵᱩᱡᱷᱟᱹᱣ ᱮᱫᱟ᱾ ᱟᱨ ᱟᱵᱚ ᱵᱚᱱ ᱦᱩᱫᱤᱥ ᱮᱫᱟ ᱡᱮ ᱟᱞᱮᱭᱟᱜ ᱫᱚ ᱱᱚᱣᱟ ᱵᱟᱹᱱᱩᱜ ᱛᱟᱞᱮᱭᱟ, ᱦᱟᱱᱟ ᱵᱟᱹᱱᱩᱜ ᱛᱟᱞᱮᱭᱟ, ᱱᱩᱠᱩᱣᱟᱜ ᱫᱚ ᱦᱟᱱᱟ ᱢᱮᱱᱟᱜ ᱛᱟᱠᱚᱣᱟ, ᱱᱚᱣᱟ ᱢᱮᱱᱟᱜ ᱛᱟᱠᱚᱣᱟ᱾ ᱟᱨ ᱱᱚᱝᱠᱟ ᱦᱩᱫᱤᱥ ᱠᱟᱛᱮ ᱥᱮ ᱱᱚᱝᱠᱟ ᱦᱩᱫᱤᱥ ᱠᱷᱟᱹᱛᱤᱨ ᱛᱮ ᱟᱵᱚ ᱞᱟᱦᱟ ᱥᱮᱫ ᱵᱟᱵᱚᱱ ᱪᱟᱞᱟᱣ ᱫᱟᱲᱮᱭᱟᱜ ᱠᱟᱱᱟ᱾ ᱟᱵᱚ ᱱᱚᱣᱟ ᱫᱚ ᱵᱟᱵᱚᱱ ᱦᱩᱫᱤᱥ ᱮᱫᱟ ᱡᱮ ᱤᱧ ᱦᱚᱸ ᱱᱩᱭ ᱞᱮᱠᱟ ᱥᱮ ᱦᱟᱹᱱᱤ ᱞᱮᱠᱟᱧ ᱠᱟᱹᱢᱤᱭᱟ ᱥᱮ ᱫᱷᱚᱱ ᱥᱚᱢᱯᱚᱛᱤᱧ ᱟᱨᱡᱟᱣᱟ᱾ ᱱᱚᱣᱟ ᱫᱚ ᱵᱟᱵᱚᱱ ᱦᱩᱫᱤᱥ ᱮᱫᱟ᱾ ᱢᱮᱱᱠᱷᱟᱱ ᱟᱵᱚ ᱱᱚᱣᱟ ᱵᱚᱱ ᱦᱩᱫᱤᱥ ᱮᱫᱟ ᱡᱮ ᱟᱞᱮᱭᱟᱜ ᱫᱚ ᱱᱚᱣᱟ ᱵᱟᱹᱱᱩᱜ ᱛᱟᱞᱮᱭᱟ, ᱦᱟᱱᱟ ᱵᱟᱹᱱᱩᱜ ᱛᱟᱞᱮᱭᱟ, ᱥᱮ ᱟᱞᱮ ᱫᱚᱞᱮ ᱨᱮᱸᱜᱮᱡ ᱜᱮᱭᱟ, ᱦᱮᱸ ᱥᱮ ᱵᱟᱝ? ᱟᱨ ᱱᱚᱝᱠᱟ ᱦᱩᱫᱤᱥ ᱠᱷᱟᱹᱛᱤᱨ ᱛᱮ ᱛᱤᱦᱤᱧ ᱟᱵᱚ ᱞᱟᱦᱟ ᱥᱮᱫ ᱵᱟᱵᱚᱱ ᱪᱟᱞᱟᱣ ᱫᱟᱲᱮᱭᱟᱜ ᱠᱟᱱᱟ᱾ ᱪᱮᱫᱟᱜ ᱥᱮ ᱛᱮ ᱟᱵᱚ ᱠᱷᱩᱫ ᱵᱚᱱ ᱢᱮᱱ ᱡᱚᱝᱟᱜ ᱠᱟᱱᱟ ᱡᱮ ᱤᱧ ᱫᱚᱧ ᱠᱚᱢᱡᱳᱨ ᱜᱮᱭᱟ, ᱥᱮ ᱤᱧ ᱫᱚ ᱱᱚᱣᱟ ᱥᱮ ᱦᱟᱱᱟ ᱵᱟᱹᱧ ᱠᱟᱹᱢᱤ ᱫᱟᱲᱮᱭᱟᱜᱼᱟ᱾ ᱦᱚᱲᱟᱜ ᱧᱮᱞᱛᱮ ᱟᱵᱚ ᱡᱚᱞᱚᱱ ᱵᱚᱱ ᱵᱩᱡᱷᱟᱹᱣ ᱮᱫᱟ ᱟᱨ ᱠᱷᱩᱫ ᱵᱚᱱ ᱢᱮᱱ ᱡᱚᱝᱟᱜ ᱠᱟᱱᱟ ᱡᱮ ᱤᱧ ᱫᱚ ᱱᱚᱣᱟ ᱥᱮ ᱦᱟᱱᱟ ᱵᱟᱹᱧ ᱠᱟᱹᱢᱤ ᱫᱟᱲᱮᱭᱟᱜᱼᱟ᱾ ᱵᱚᱭᱦᱟ, ᱱᱚᱣᱟ ᱥᱚᱝᱥᱟᱨ ᱨᱮ ᱪᱟᱸᱫᱚ ᱵᱚᱸᱜᱟ ᱢᱟᱨᱟᱝ ᱵᱩᱨᱩ ᱥᱤᱥᱤᱨᱡᱟᱹᱣᱤᱡ ᱟᱹᱣᱲᱤ ᱫᱚ ᱵᱟᱭ ᱡᱚᱱᱚᱢ ᱜᱤᱰᱤ ᱟᱠᱟᱫ ᱢᱮᱭᱟ᱾ ᱟᱢ ᱦᱚᱸ ᱡᱟᱦᱟᱱᱟᱜ ᱵᱟᱝ ᱡᱟᱦᱟᱱᱟᱜ ᱜᱩᱱᱮ ᱮᱢ ᱟᱠᱟᱫ ᱢᱮᱭᱟ᱾ ᱟᱢ ᱪᱮᱫᱟᱜ ᱮᱢ ᱢᱚᱱᱮ ᱡᱚᱝᱟᱜ ᱠᱟᱱᱟ ᱡᱮ ᱱᱚᱣᱟ ᱥᱮ ᱦᱟᱱᱟ ᱤᱧ ᱫᱟᱨᱟᱭ ᱛᱮᱫᱚ ᱵᱟᱝ ᱦᱩᱭᱩᱜᱼᱟ? ᱵᱚᱭᱦᱟ, ᱟᱢ ᱴᱷᱮᱱ ᱱᱩᱱᱟᱹᱜ ᱥᱚᱠᱛᱤ ᱢᱮᱱᱟᱜᱼᱟ, ᱱᱩᱱᱟᱹᱜ ᱫᱟᱲᱮ ᱢᱮᱱᱟᱜᱼᱟ, ᱡᱟᱦᱟᱸ ᱫᱚ ᱱᱚᱣᱟ ᱫᱩᱱᱤᱭᱟᱹ ᱟᱢᱟᱜ ᱢᱩᱴᱷᱤ ᱨᱮᱢ ᱫᱚᱦᱚ ᱫᱟᱲᱮᱭᱟᱜᱼᱟ᱾ ᱟᱨ ᱱᱚᱣᱟ ᱥᱚᱝᱥᱟᱨ ᱨᱮ ᱟᱢ ᱪᱮᱫ ᱞᱮᱠᱟ ᱛᱟᱦᱮᱱᱮᱢ ᱢᱮᱱᱫᱟ ᱥᱮ ᱪᱮᱫ ᱮᱢ ᱠᱷᱚᱡᱚᱜ ᱠᱟᱱᱟ, ᱵᱚᱭᱦᱟ, ᱚᱱᱟᱢ ᱧᱟᱢ ᱫᱟᱲᱮᱭᱟᱜᱼᱟ᱾ ᱵᱚᱥᱚᱨᱛᱮ ᱚᱱᱟ ᱞᱟᱹᱜᱤᱫ ᱥᱤᱧ ᱧᱤᱫᱟᱹ ᱠᱩᱨᱩᱢᱩᱴᱩᱭ ᱦᱩᱭᱩᱜ ᱛᱟᱢᱟ᱾ ᱵᱚᱭᱦᱟ, ᱢᱮᱱ ᱠᱟᱜ ᱠᱚ, ᱱᱚᱣᱟ ᱥᱚᱝᱥᱟᱨ ᱨᱮ ᱟᱢ ᱡᱟᱦᱟᱸᱭ ᱪᱮᱛᱟᱱ ᱨᱮᱜᱮ ᱚᱵᱤᱥᱥᱟᱥ ᱫᱚᱦᱚᱭ ᱢᱮ, ᱢᱮᱱᱠᱷᱟᱱ ᱵᱚᱭᱦᱟ, ᱟᱢ ᱪᱮᱛᱟᱱ ᱨᱮᱫᱚ ᱛᱤᱥ ᱦᱚᱸ ᱚᱵᱤᱥᱥᱟᱥ ᱫᱚ ᱟᱞᱚᱢ ᱫᱚᱦᱚᱭᱟ, ᱛᱤᱥ ᱦᱚᱸ, ᱟᱸᱫᱷᱟ ᱛᱮᱦᱚᱸ᱾ ᱟᱢ ᱛᱤᱥ ᱦᱚᱸ ᱟᱞᱚᱢ ᱢᱮᱱᱟ ᱡᱮ ᱱᱚᱣᱟ ᱥᱮ ᱦᱟᱱᱟ ᱤᱧ ᱫᱟᱨᱟᱭ ᱛᱮᱫᱚ ᱵᱟᱝ ᱦᱩᱭᱩᱜᱼᱟ᱾ ᱵᱚᱭᱦᱟ, ᱡᱩᱫᱤ ᱱᱚᱣᱟ ᱥᱚᱝᱥᱟᱨ ᱨᱮ ᱠᱷᱩᱫ ᱟᱢ ᱛᱮᱜᱮᱢ ᱢᱮᱱ ᱡᱚᱝᱟᱜᱼᱟ ᱡᱮ ᱱᱚᱣᱟ ᱥᱮ ᱦᱟᱱᱟ ᱤᱧ ᱫᱟᱨᱟᱭ ᱛᱮᱫᱚ ᱵᱟᱝ ᱦᱩᱭᱩᱜᱼᱟ ᱥᱮ ᱤᱧ ᱫᱚ ᱵᱟᱹᱧ ᱠᱟᱹᱢᱤ ᱫᱟᱲᱮᱭᱟᱜᱼᱟ, ᱵᱚᱭᱦᱟ, ᱛᱚᱵᱮ ᱠᱷᱟᱱ ᱱᱚᱣᱟ ᱥᱚᱝᱥᱟᱨ ᱨᱮᱱ ᱦᱚᱲ ᱡᱟᱦᱟᱸ ᱛᱤᱱᱟᱹᱜ ᱠᱚ ᱜᱚᱲᱚᱣᱟᱢ, ᱴᱷᱤᱠ ᱜᱮᱭᱟ, ᱢᱮᱱᱠᱷᱟᱱ ᱮᱱ ᱨᱮᱦᱚᱸ ᱚᱱᱟ ᱠᱟᱹᱢᱤ ᱫᱚ ᱟᱢ ᱵᱟᱢ ᱠᱟᱹᱢᱤ ᱫᱟᱲᱮᱭᱟᱜᱼᱟ᱾ ᱪᱮᱫᱟᱜ ᱥᱮ ᱮᱱᱛᱮ ᱟᱢ ᱠᱷᱩᱫ ᱮᱢ ᱢᱮᱱᱫᱟ, ᱤᱧ ᱫᱟᱨᱟᱭ ᱛᱮᱫᱚ ᱵᱟᱝ ᱦᱩᱭᱩᱜᱼᱟ᱾ ᱟᱨ ᱡᱩᱫᱤ ᱱᱚᱣᱟ ᱥᱚᱝᱥᱟᱨ ᱨᱮ ᱵᱚᱭᱦᱟ ᱠᱷᱩᱫ ᱟᱢᱮᱢ ᱢᱮᱱᱟ ᱡᱮ ᱱᱚᱣᱟ ᱥᱮ ᱦᱟᱱᱟ ᱫᱚ ᱤᱧᱤᱧ ᱠᱟᱹᱢᱤ ᱫᱟᱲᱮᱭᱟᱜᱼᱟ, ᱵᱚᱭᱦᱟ, ᱛᱚᱵᱮ ᱠᱷᱟᱱ ᱱᱚᱣᱟ ᱥᱚᱝᱥᱟᱨ ᱨᱮᱱ ᱦᱚᱲ ᱡᱟᱦᱟᱸ ᱛᱤᱱᱟᱹᱜ ᱠᱚ ᱢᱮᱱ ᱦᱚᱪᱚᱣᱟᱱ ᱡᱮ ᱟᱢ ᱫᱟᱨᱟᱭ ᱛᱮᱫᱚ ᱵᱟᱝ ᱦᱩᱭᱩᱜᱼᱟ, ᱢᱮᱱᱠᱷᱟᱱ ᱵᱚᱭᱦᱟ ᱢᱤᱫ ᱫᱤᱱ ᱦᱤᱞᱳᱜ ᱟᱢ ᱠᱟᱹᱢᱤ ᱠᱟᱛᱮᱢ ᱩᱫᱩᱜ ᱟᱠᱚᱣᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱟᱢ ᱡᱟᱦᱟᱱᱟᱜ ᱜᱮᱢ ᱠᱟᱹᱢᱤᱭᱮᱫ ᱠᱟᱱ, ᱴᱷᱤᱠ ᱜᱮᱭᱟ, ᱢᱮᱱᱠᱷᱟᱱ ᱵᱚᱭᱦᱟ ᱚᱱᱟ ᱠᱟᱹᱢᱤ ᱠᱷᱚᱱ ᱞᱟᱦᱟᱨᱮ ᱟᱢ ᱪᱮᱛᱟᱱ ᱨᱮ ᱯᱩᱨᱟᱹᱯᱩᱨᱤ ᱵᱤᱥᱣᱟᱥ ᱫᱚᱦᱚᱭ ᱢᱮ ᱡᱮ ᱱᱚᱣᱟ ᱥᱮ ᱦᱟᱱᱟ ᱤᱧ ᱫᱚᱧ ᱠᱟᱹᱢᱤ ᱫᱟᱲᱮᱭᱟᱜᱼᱟ᱾ ᱦᱚᱲ ᱡᱟᱦᱟᱸ ᱛᱤᱱᱟᱹᱜ ᱠᱚ ᱢᱮᱱ ᱦᱚᱪᱚᱣᱟᱱ ᱡᱮ ᱟᱢ ᱫᱟᱨᱟᱭ ᱛᱮᱫᱚ ᱵᱟᱝ ᱦᱩᱭᱩᱜᱼᱟ, ᱢᱮᱱᱠᱷᱟᱱ ᱵᱚᱭᱦᱟ ᱟᱢᱟᱜ ᱢᱚᱱᱮ ᱛᱤᱥ ᱦᱚᱸ ᱟᱞᱚᱢ ᱠᱷᱟᱴᱚᱭ ᱛᱟᱢᱟ᱾ ᱦᱚᱲᱟᱜ ᱨᱚᱲ ᱟᱸᱡᱚᱢ ᱛᱮ ᱟᱢᱟᱜ ᱢᱚᱱᱮ ᱛᱤᱥ ᱦᱚᱸ ᱟᱞᱚᱢ ᱠᱷᱟᱴᱚᱭ ᱛᱟᱢᱟ᱾ ᱟᱢ ᱪᱮᱛᱟᱱ ᱨᱮ ᱯᱩᱨᱟᱹᱯᱩᱨᱤ ᱵᱤᱥᱣᱟᱥ ᱫᱚᱦᱚᱭ ᱢᱮ ᱡᱮ ᱱᱚᱣᱟ ᱥᱮ ᱦᱟᱱᱟ ᱤᱧᱤᱧ ᱠᱟᱹᱢᱤ ᱫᱟᱲᱮᱭᱟᱜᱼᱟ, ᱪᱤᱠᱟᱹᱛᱮ ᱵᱟᱝ ᱦᱩᱭᱩᱜᱼᱟ? ᱢᱮᱱᱠᱷᱟᱱ ᱵᱚᱭᱦᱟ ᱱᱚᱣᱟ ᱥᱚᱝᱥᱟᱨ ᱨᱮ ᱟᱭᱢᱟ ᱱᱚᱝᱠᱟᱱ ᱢᱟᱱᱣᱟᱢ ᱧᱟᱢ ᱠᱚᱣᱟ ᱡᱟᱦᱟᱸ ᱫᱚ ᱠᱷᱩᱫ ᱟᱠᱚ ᱪᱮᱛᱟᱱ ᱨᱮ ᱵᱤᱥᱣᱟᱥ ᱜᱮ ᱵᱟᱹᱱᱩᱜ ᱛᱟᱠᱚᱣᱟ, ᱟᱠᱚ ᱪᱮᱛᱟᱱ ᱨᱮ ᱯᱟᱹᱛᱭᱟᱹᱣ ᱜᱮ ᱵᱟᱹᱱᱩᱜ ᱛᱟᱠᱚᱣᱟ ᱡᱮ ᱱᱚᱣᱟ ᱥᱮ ᱦᱟᱱᱟ ᱤᱧ ᱫᱚᱧ ᱠᱟᱹᱢᱤ ᱫᱟᱲᱮᱭᱟᱜ ᱜᱮᱭᱟ᱾ ᱵᱚᱭᱦᱟ, ᱟᱢ ᱪᱮᱛᱟᱱ ᱨᱮ ᱵᱤᱥᱣᱟᱥ ᱜᱮ ᱡᱩᱫᱤ ᱵᱟᱹᱱᱩᱜ ᱛᱟᱢᱟ, ᱛᱚᱵᱮ ᱠᱷᱟᱱ ᱱᱚᱣᱟ ᱥᱚᱝᱥᱟᱨ ᱨᱮ ᱟᱢ ᱫᱚ ᱪᱮᱫ ᱦᱚᱸ ᱵᱟᱢ ᱠᱟᱹᱢᱤ ᱫᱟᱲᱮᱭᱟᱜᱼᱟ᱾ ᱚᱱᱟᱛᱮ ᱵᱚᱭᱦᱟ, ᱟᱢ ᱪᱮᱛᱟᱱ ᱨᱮ ᱯᱩᱨᱟᱹᱯᱩᱨᱤ ᱵᱤᱥᱣᱟᱥ ᱫᱚᱦᱚᱭ ᱢᱮ᱾ ᱟᱨ ᱦᱚᱲᱟᱜ ᱫᱷᱚᱱ ᱥᱚᱢᱯᱚᱛᱤ ᱧᱮᱞ ᱛᱮᱫᱚ ᱛᱤᱥ ᱦᱚᱸ ᱴᱮᱱᱥᱚᱱ ᱨᱮᱫᱚ ᱟᱞᱚᱢ ᱛᱟᱦᱮᱱᱟ᱾ ᱟᱢ ᱛᱤᱥ ᱦᱚᱸ ᱟᱞᱚᱢ ᱦᱩᱫᱤᱥᱟ ᱡᱮ ᱱᱩᱠᱩᱣᱟᱜ ᱫᱚ ᱦᱟᱱᱟ ᱢᱮᱱᱟᱜ ᱛᱟᱠᱚᱣᱟ, ᱱᱚᱣᱟ ᱢᱮᱱᱟᱜ ᱛᱟᱠᱚᱣᱟ, ᱟᱨ ᱟᱞᱮᱭᱟᱜ ᱫᱚ ᱵᱟᱹᱱᱩᱜ ᱛᱟᱞᱮᱭᱟ᱾ ᱱᱚᱝᱠᱟ ᱟᱢ ᱛᱤᱥ ᱦᱚᱸ ᱟᱞᱚᱢ ᱦᱩᱫᱤᱥᱟ᱾ ᱵᱚᱭᱦᱟ, ᱟᱢ ᱦᱚᱸᱢ ᱠᱩᱨᱩᱢᱩᱴᱩ ᱞᱮᱠᱷᱟᱱ ᱟᱢ ᱦᱚᱸ ᱩᱱᱤ ᱞᱮᱠᱟ ᱦᱩᱭᱩᱜ ᱛᱟᱢᱟ, ᱩᱱᱤ ᱠᱷᱚᱱ ᱡᱟᱹᱥᱛᱤ ᱦᱩᱭᱩᱜ ᱛᱟᱢᱟ᱾ ᱪᱮᱫᱟᱜ ᱴᱮᱱᱥᱚᱱ ᱨᱮᱢ ᱛᱟᱦᱮᱱ ᱠᱟᱱᱟ? ᱚᱱᱟ ᱞᱟᱹᱜᱤᱫ ᱠᱩᱨᱩᱢᱩᱴᱩᱭ ᱢᱮ᱾ ᱢᱮᱱᱠᱷᱟᱱ ᱵᱚᱭᱦᱟ, ᱟᱢ ᱢᱟ ᱦᱚᱲᱟᱜ ᱫᱷᱚᱱ ᱥᱚᱢᱯᱚᱛᱤ ᱧᱮᱞᱛᱮ ᱦᱟᱢᱮᱥᱟ ᱪᱤᱱᱛᱟᱹ ᱨᱮᱢ ᱛᱟᱦᱮᱱ ᱠᱟᱱᱟ, ᱦᱮᱸ ᱥᱮ ᱵᱟᱝ? ᱟᱞᱮᱭᱟᱜ ᱜᱷᱟᱨᱚᱸᱡᱽ ᱨᱮᱫᱚ ᱱᱚᱣᱟ ᱵᱟᱹᱱᱩᱜ ᱛᱟᱞᱮᱭᱟ, ᱦᱟᱱᱟ ᱵᱟᱹᱱᱩᱜ ᱛᱟᱞᱮᱭᱟ, ᱥᱮ ᱤᱧ ᱥᱟᱞᱟᱜ ᱱᱚᱝᱠᱟ ᱥᱮ ᱦᱟᱱᱠᱟ ᱫᱚ ᱪᱮᱫᱟᱜ ᱦᱩᱭᱩᱜ ᱠᱟᱱᱟ, ᱥᱮ ᱟᱞᱮᱭᱟᱜ ᱜᱷᱟᱨᱚᱸᱡᱽ ᱨᱮᱫᱚ ᱫᱩᱠ ᱟᱨ ᱛᱟᱠᱞᱤᱯ ᱫᱚ ᱪᱮᱫᱟᱜ ᱦᱩᱭᱩᱜ ᱠᱟᱱᱟ? ᱵᱚᱭᱦᱟ, ᱱᱚᱣᱟ ᱥᱚᱝᱥᱟᱨ ᱨᱮ ᱟᱯᱮᱭᱟᱜ ᱜᱷᱟᱨᱚᱸᱡᱽ ᱨᱮ ᱫᱩᱠ ᱟᱨ ᱛᱟᱠᱞᱤᱯ ᱪᱮᱫᱟᱜ ᱦᱩᱭᱩᱜ ᱠᱟᱱᱟ ᱥᱮ ᱪᱮᱫ ᱞᱟᱹᱜᱤᱫ ᱦᱩᱭᱩᱜ ᱠᱟᱱᱟ, ᱵᱚᱭᱦᱟ, ᱱᱚᱣᱟ ᱫᱚ ᱟᱵᱚ ᱫᱚ ᱵᱟᱵᱚᱱ ᱞᱟᱹᱭ ᱫᱟᱲᱮ ᱠᱮᱭᱟ, ᱦᱮᱸ ᱥᱮ ᱵᱟᱝ? ᱟᱵᱚᱣᱟᱜ ᱜᱷᱟᱨᱚᱸᱡᱽ ᱨᱮ ᱫᱩᱠ ᱟᱨ ᱛᱟᱠᱞᱤᱯ ᱪᱮᱫᱟᱜ ᱦᱩᱭᱩᱜ ᱠᱟᱱᱟ, ᱱᱚᱣᱟ ᱵᱚᱱ ᱞᱟᱹᱭ ᱫᱟᱲᱮᱭᱟᱜᱼᱟ? ᱵᱟᱵᱚᱱ ᱞᱟᱹᱭ ᱫᱟᱲᱮᱭᱟᱜᱼᱟ᱾ ᱵᱚᱭᱦᱟ, ᱱᱚᱣᱟ ᱫᱚ ᱩᱱᱤ ᱜᱮᱭ ᱞᱟᱹᱭ ᱫᱟᱲᱮᱭᱟᱜᱼᱟ ᱡᱟᱦᱟᱸᱭ ᱫᱚ ᱱᱚᱣᱟ ᱥᱚᱝᱥᱟᱨ ᱨᱮ ᱡᱚᱱᱚᱢᱮ ᱮᱢ ᱟᱠᱟᱫ ᱵᱚᱱᱟ, ᱦᱮᱸ ᱥᱮ ᱵᱟᱝ? ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱵᱚᱣᱟᱜ ᱛᱤ ᱨᱮ ᱡᱟᱦᱟᱸᱴᱟᱜ ᱵᱟᱹᱱᱩᱜᱼᱟ, ᱚᱱᱟ ᱠᱷᱟᱹᱛᱤᱨ ᱛᱮᱫᱚ ᱮᱠᱟᱞ ᱵᱟᱵᱚᱱ ᱪᱤᱱᱛᱟᱹᱜ ᱢᱟ᱾ ᱟᱵᱚᱣᱟᱜ ᱛᱤ ᱨᱮ ᱡᱟᱦᱟᱸ ᱢᱮᱱᱟᱜᱼᱟ ᱥᱮ ᱟᱵᱚ ᱫᱟᱨᱟᱭ ᱛᱮ ᱡᱟᱦᱟᱸ ᱦᱩᱭ ᱫᱟᱲᱮᱭᱟᱜᱼᱟ, ᱡᱟᱦᱟᱸ ᱵᱚᱱ ᱠᱟᱹᱢᱤ ᱫᱟᱲᱮᱭᱟᱜᱼᱟ, ᱚᱱᱟ ᱵᱟᱨᱮ ᱛᱮᱵᱚᱱ ᱦᱩᱫᱤᱥ ᱢᱟ, ᱦᱮᱸ ᱥᱮ ᱵᱟᱝ? ᱯᱷᱟᱞᱛᱩ ᱴᱮᱱᱥᱚᱱ ᱨᱮᱫᱚ ᱮᱠᱟᱞ ᱵᱟᱵᱚᱱ ᱛᱟᱦᱮᱱ ᱢᱟ᱾ ᱟᱨ ᱵᱟᱝᱠᱷᱟᱱ ᱛᱤᱥ ᱦᱚᱸ ᱞᱟᱦᱟ ᱥᱮᱫ ᱫᱚ ᱵᱟᱵᱚᱱ ᱪᱟᱞᱟᱣ ᱫᱟᱲᱮᱭᱟᱜᱼᱟ᱾ ᱵᱚᱭᱦᱟ, ᱚᱱᱠᱟ ᱜᱮ ᱢᱤᱫ ᱫᱤᱱ ᱢᱤᱫᱴᱮᱡ ᱠᱟᱴᱠᱚᱢ ᱥᱚᱢᱩᱫᱨᱚ ᱟᱲᱮ ᱨᱮ ᱫᱟᱬᱟ ᱵᱟᱲᱟᱭ ᱠᱟᱱ ᱛᱟᱦᱮᱱᱟ ᱟᱹᱰᱤ ᱨᱟᱹᱥᱠᱟᱹ ᱥᱟᱞᱟᱜ᱾ ᱴᱷᱤᱠ ᱜᱮᱭᱟ ᱵᱚᱭᱦᱟ, ᱱᱚᱣᱟ ᱠᱟᱹᱦᱱᱤ ᱮᱠᱟᱞ ᱫᱷᱮᱭᱟᱱ ᱛᱮ ᱟᱸᱡᱚᱢ ᱢᱮ, ᱟᱹᱰᱤ ᱢᱟᱨᱟᱝ ᱥᱤᱠᱷᱟᱹᱣᱱᱟᱢ ᱧᱟᱢᱟ᱾ ᱵᱚᱭᱦᱟ, ᱛᱚᱵᱮ ᱠᱷᱟᱱ ᱪᱮᱫ ᱪᱤᱠᱟᱹᱭᱮᱱᱟ? ᱩᱱᱤ ᱠᱟᱴᱠᱚᱢ ᱫᱚ ᱥᱚᱢᱩᱫᱨᱚ ᱟᱲᱮ ᱨᱮ ᱟᱹᱰᱤ ᱨᱟᱹᱥᱠᱟᱹ ᱥᱟᱞᱟᱜ ᱫᱟᱬᱟ ᱵᱟᱲᱟᱭ ᱠᱟᱱ ᱛᱟᱦᱮᱱᱟ, ᱠᱩᱥᱤ ᱟᱨ ᱨᱟᱹᱥᱠᱟᱹ ᱥᱟᱞᱟᱜ᱾ ᱫᱟᱬᱟ ᱫᱟᱬᱟ ᱛᱮ ᱟᱹᱰᱤ ᱥᱟᱺᱜᱤᱧ ᱮ ᱪᱟᱞᱟᱣ ᱮᱱᱟ᱾ ᱟᱫᱚ ᱵᱚᱭᱦᱟ, ᱛᱟᱭᱚᱢ ᱥᱮᱫ ᱮ ᱠᱚᱭᱚᱜ ᱨᱩᱣᱟᱹᱲ ᱠᱮᱫᱟ, ᱟᱨ ᱛᱟᱭᱚᱢ ᱥᱮᱫ ᱠᱚᱭᱚᱜ ᱨᱩᱣᱟᱹᱲ ᱠᱟᱛᱮ ᱟᱭᱟᱜ ᱯᱟᱸᱡᱟᱭ ᱧᱮᱞ ᱠᱮᱫ ᱠᱷᱟᱡ ᱟᱹᱰᱤ ᱨᱟᱹᱥᱠᱟᱹᱭ ᱟᱹᱭᱠᱟᱹᱣ ᱠᱮᱫᱟ, ᱟᱹᱰᱤ ᱨᱟᱹᱥᱠᱟᱹᱭ ᱟᱹᱭᱠᱟᱹᱣ ᱠᱮᱫᱟ᱾ ᱟᱛᱢᱟ ᱨᱮ ᱟᱹᱰᱤ ᱜᱚᱨᱚᱵᱮ ᱵᱩᱡᱷᱟᱹᱣ ᱠᱮᱫᱟ, ᱟᱹᱰᱤ ᱨᱟᱹᱥᱠᱟᱹᱭ ᱵᱩᱡᱷᱟᱹᱣ ᱠᱮᱫᱟ, ᱟᱨ ᱢᱚᱱᱮ ᱢᱚᱱᱮ ᱛᱮᱭ ᱢᱮᱱ ᱠᱮᱫᱟ, "ᱛᱤᱦᱤᱧ ᱫᱚ ᱟᱹᱰᱤ ᱢᱟᱨᱟᱝᱟᱜ ᱤᱧ ᱠᱟᱹᱢᱤ ᱠᱮᱫᱟ, ᱪᱮᱫᱟᱜ ᱥᱮ ᱛᱮ ᱥᱚᱢᱩᱫᱨᱚ ᱟᱲᱮ ᱨᱮ ᱤᱧᱟᱹᱜ ᱯᱟᱸᱡᱟ ᱟᱹᱰᱤ ᱢᱚᱡᱽ ᱧᱮᱞᱚᱜ ᱠᱟᱱᱟ᱾" ᱟᱫᱚ ᱵᱚᱭᱦᱟ, ᱱᱚᱝᱠᱟ ᱦᱩᱫᱤᱥ ᱠᱟᱛᱮ ᱩᱱᱤ ᱠᱟᱴᱠᱚᱢ ᱫᱚ ᱟᱹᱰᱤ ᱨᱟᱹᱥᱠᱟᱹᱭ ᱵᱩᱡᱷᱟᱹᱣ ᱠᱮᱫᱟ᱾ ᱵᱚᱭᱦᱟ, ᱛᱚᱵᱮ ᱠᱷᱟᱱ ᱢᱤᱫ ᱜᱷᱟᱹᱲᱤ ᱵᱟᱫ ᱠᱷᱟᱡ ᱜᱮ ᱚᱱᱟ ᱥᱚᱢᱩᱫᱨᱚ ᱨᱮᱭᱟᱜ ᱫᱟᱜ ᱰᱷᱮᱣ ᱨᱟᱠᱟᱵ ᱮᱱᱟ ᱟᱨ ᱩᱱᱤ ᱠᱟᱴᱠᱚᱢᱟᱜ ᱯᱟᱸᱡᱟ ᱫᱚ ᱢᱮᱴᱟᱣ ᱪᱟᱵᱟᱭᱮᱱᱟ᱾ ᱟᱫᱚ ᱵᱚᱭᱦᱟ, ᱢᱮᱴᱟᱣ ᱪᱟᱵᱟᱭᱮᱱ ᱠᱷᱟᱱ ᱫᱚ ᱩᱱᱤ ᱠᱟᱴᱠᱚᱢ ᱫᱚ ᱟᱹᱰᱤ ᱟᱸᱴ ᱮ ᱨᱟᱸᱜᱟᱣ ᱮᱱᱟ, ᱟᱹᱰᱤ ᱟᱸᱴ ᱮ ᱨᱟᱸᱜᱟᱣ ᱮᱱᱟ ᱟᱨ ᱩᱱᱤ ᱥᱚᱢᱩᱫᱨᱚᱭ ᱢᱮᱛᱟᱭ ᱠᱟᱱᱟ, "ᱤᱧ ᱵᱟᱹᱧ ᱵᱟᱰᱟᱭ ᱠᱟᱱ ᱛᱟᱦᱮᱱᱟ ᱡᱮ ᱟᱢ ᱫᱚᱢ ᱱᱚᱝᱠᱟᱱ ᱦᱚᱲ ᱠᱟᱱᱟ᱾ ᱤᱧ ᱟᱢᱟᱜ ᱫᱤᱞ ᱨᱤᱧ ᱛᱟᱦᱮᱱ ᱠᱟᱱ ᱛᱟᱦᱮᱱᱟ, ᱟᱢᱟᱜ ᱚᱱᱛᱚᱨ ᱨᱤᱧ ᱛᱟᱦᱮᱱ ᱠᱟᱱ ᱛᱟᱦᱮᱱᱟ, ᱢᱮᱱᱠᱷᱟᱱ ᱤᱧ ᱥᱟᱞᱟᱜ ᱱᱚᱝᱠᱟ ᱫᱚ ᱪᱮᱫᱟᱜ ᱮᱢ ᱵᱮᱵᱚᱦᱟᱨ ᱠᱮᱫᱟ? ᱤᱧᱟᱹᱜ ᱯᱟᱸᱡᱟ ᱫᱚ ᱪᱮᱫᱟᱜ ᱮᱢ ᱢᱮᱴᱟᱣ ᱠᱮᱫ ᱛᱤᱧᱟᱹ? ᱛᱤᱱᱟᱹᱜ ᱢᱚᱡᱽ ᱧᱮᱞᱚᱜ ᱠᱟᱱ ᱛᱤᱧ ᱛᱟᱦᱮᱱᱟ, ᱪᱮᱫᱟᱜ ᱮᱢ ᱢᱮᱴᱟᱣ ᱠᱮᱫ ᱛᱤᱧᱟᱹ? ᱟᱢ ᱫᱚ ᱤᱧ ᱵᱟᱨᱮᱛᱮ ᱟᱹᱰᱤ ᱵᱟᱹᱲᱤᱡ ᱦᱩᱫᱤᱥ ᱢᱮᱱᱟᱜ ᱛᱟᱢᱟ, ᱟᱢᱟᱜ ᱢᱚᱱᱮ ᱫᱚ ᱥᱟᱯᱷᱟ ᱵᱟᱹᱱᱩᱜ ᱛᱟᱢᱟ᱾" ᱟᱫᱚ ᱵᱚᱭᱦᱟ, ᱱᱚᱝᱠᱟ ᱜᱮ ᱩᱱᱤ ᱠᱟᱴᱠᱚᱢ ᱫᱚ ᱥᱚᱢᱩᱫᱨᱚ ᱪᱮᱫ ᱠᱚᱪᱚ ᱟᱭᱢᱟᱭ ᱢᱮᱛᱟᱣ ᱫᱮᱭᱟ᱾ ᱟᱫᱚ ᱵᱚᱭᱦᱟ, ᱩᱱ ᱥᱚᱢᱚᱭ ᱩᱱᱤ ᱥᱚᱢᱩᱫᱨᱚ ᱩᱱᱤ ᱠᱟᱴᱠᱚᱢᱮ ᱢᱮᱛᱟᱭ ᱠᱟᱱᱟ, "ᱵᱮᱴᱟ, ᱤᱧ ᱫᱚ ᱟᱢ ᱵᱟᱨᱮᱛᱮ ᱵᱟᱹᱲᱤᱡ ᱫᱚ ᱵᱟᱹᱧ ᱦᱩᱫᱤᱥ ᱮᱫᱟ, ᱱᱚᱝᱠᱟ ᱫᱚ ᱟᱢ ᱛᱤᱥ ᱦᱚᱸ ᱟᱞᱚᱢ ᱢᱚᱱᱮᱭᱟ᱾ ᱵᱮᱴᱟ, ᱟᱢᱟᱜ ᱯᱟᱸᱡᱟ ᱫᱚ ᱱᱚᱣᱟ ᱞᱟᱹᱜᱤᱫ ᱤᱧ ᱢᱮᱴᱟᱣ ᱠᱮᱫᱟ, ᱪᱮᱫᱟᱜ ᱥᱮ ᱛᱮ ᱢᱤᱫᱴᱮᱡ ᱥᱤᱠᱟᱹᱨᱤᱭᱟᱹ ᱟᱢᱟᱜ ᱯᱟᱸᱡᱟ ᱧᱮᱞ ᱧᱮᱞ ᱛᱮ ᱦᱤᱡᱩᱜ ᱠᱟᱱ ᱛᱟᱦᱮᱱᱟ, ᱟᱨ ᱡᱩᱫᱤ ᱩᱱᱤ ᱦᱮᱡ ᱠᱚᱜᱼᱟ, ᱛᱚᱵᱮ ᱠᱷᱟᱱ ᱟᱢ ᱫᱚᱭ ᱜᱚᱡ ᱜᱤᱰᱤ ᱠᱮᱢᱟ᱾ ᱚᱱᱟ ᱛᱮᱜᱮ ᱟᱢᱟᱜ ᱯᱟᱸᱡᱟ ᱫᱚᱧ ᱢᱮᱴᱟᱣ ᱠᱮᱫᱟ᱾" ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ, ᱟᱵᱚᱣᱟᱜ ᱜᱷᱟᱨᱚᱸᱡᱽ ᱨᱮ ᱫᱩᱠ ᱟᱨ ᱛᱟᱠᱞᱤᱯ ᱪᱮᱫᱟᱜ ᱦᱩᱭᱩᱜ ᱠᱟᱱᱟ, ᱪᱮᱫ ᱞᱟᱹᱜᱤᱫ ᱦᱩᱭᱩᱜ ᱠᱟᱱᱟ, ᱥᱮ ᱟᱵᱚ ᱥᱟᱞᱟᱜ ᱪᱟᱸᱫᱚ ᱵᱚᱸᱜᱟ ᱱᱚᱝᱠᱟ ᱫᱚ ᱪᱮᱫᱟᱜ ᱮ ᱦᱩᱭ ᱦᱚᱪᱚᱭᱮᱫᱟ ᱵᱚᱭᱦᱟ, ᱱᱚᱣᱟ ᱫᱚ ᱩᱱᱤ ᱜᱮᱭ ᱵᱟᱲᱟᱭᱟ᱾ ᱴᱷᱤᱠ ᱜᱮᱭᱟ? ᱚᱱᱟᱛᱮ ᱡᱟᱹᱥᱛᱤ ᱪᱤᱱᱛᱟᱹ ᱨᱮᱫᱚ ᱮᱠᱟᱞ ᱵᱟᱵᱚᱱ ᱛᱟᱦᱮᱱ ᱢᱟ ᱵᱚᱭᱦᱟ᱾ ᱟᱵᱚ ᱠᱷᱚᱱ ᱡᱟᱹᱥᱛᱤ ᱫᱚ ᱩᱱᱤᱭ ᱵᱟᱲᱟᱭᱟ, ᱡᱟᱦᱟᱸᱭ ᱡᱚᱱᱚᱢᱮ ᱮᱢ ᱠᱟᱜ ᱵᱚᱱ᱾ ᱟᱨ ᱟᱵᱚ ᱞᱟᱹᱜᱤᱫ ᱚᱠᱟᱴᱟᱜ ᱢᱚᱡᱽ ᱦᱩᱭᱩᱜᱼᱟ ᱥᱮ ᱚᱠᱟᱴᱟᱜ ᱵᱟᱹᱲᱤᱡ ᱦᱩᱭᱩᱜᱼᱟ ᱵᱚᱭᱦᱟ, ᱚᱱᱟ ᱫᱚ ᱪᱟᱸᱫᱚ ᱵᱚᱸᱜᱟ ᱜᱮᱭ ᱞᱟᱹᱭ ᱫᱟᱲᱮᱭᱟᱜᱼᱟ᱾ ᱴᱷᱤᱠ ᱜᱮᱭᱟ? ᱚᱱᱟᱛᱮ ᱵᱚᱭᱦᱟ, ᱱᱚᱣᱟ ᱥᱚᱝᱥᱟᱨ ᱨᱮ ᱥᱮ ᱟᱯᱮᱭᱟᱜ ᱜᱷᱟᱨᱚᱸᱡᱽ ᱨᱮ ᱡᱟᱦᱟᱸ ᱛᱤᱱᱟᱹᱜ ᱫᱩᱠ ᱟᱨ ᱛᱟᱠᱞᱤᱯ ᱦᱩᱭᱩᱜ ᱠᱟᱱ ᱵᱚᱭᱦᱟ, ᱚᱱᱟ ᱧᱮᱞ ᱠᱟᱛᱮ ᱛᱤᱥ ᱦᱚᱸ ᱪᱤᱱᱛᱟᱹ ᱨᱮᱫᱚ ᱟᱞᱚᱢ ᱛᱟᱦᱮᱱᱟ᱾ ᱟᱢᱟᱜ ᱪᱮᱫ ᱠᱟᱹᱢᱤ ᱠᱟᱱᱟ, ᱮᱠᱟᱞ ᱠᱩᱨᱩᱢᱩᱴᱩ ᱠᱟᱛᱮ ᱠᱟᱹᱢᱤ ᱢᱮ, ᱢᱚᱱᱮ ᱞᱟᱜᱟᱣ ᱠᱟᱛᱮ ᱠᱟᱹᱢᱤ ᱢᱮ᱾ ᱧᱮᱞᱟᱢ ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ, ᱴᱷᱤᱠ ᱜᱮᱭᱟ? ᱵᱚᱭᱦᱟ, ᱟᱯᱮᱭᱟᱜ ᱢᱤᱫᱴᱮᱡ ᱞᱟᱭᱤᱠ ᱥᱮ ᱢᱤᱫᱴᱮᱡ ᱥᱮᱭᱟᱨ ᱥᱮ ᱢᱤᱫᱴᱮᱡ ᱢᱚᱡᱽ ᱠᱚᱢᱮᱱᱴ ᱟᱸᱡᱚᱢ ᱛᱮ ᱤᱧᱟᱹᱜ ᱦᱚᱸ ᱢᱤᱫ ᱵᱤᱛᱟᱹ ᱠᱚᱲᱟᱢ ᱚᱥᱟᱨᱚᱜ ᱛᱤᱧᱟᱹ ᱟᱨ ᱟᱯᱮ ᱠᱚ ᱞᱟᱹᱜᱤᱫ ᱢᱚᱡᱽ ᱢᱚᱡᱽ ᱵᱷᱤᱰᱤᱭᱳᱧ ᱟᱹᱜᱩ ᱫᱟᱲᱮᱭᱟᱜᱼᱟ᱾ ᱵᱚᱭᱦᱟ, ᱚᱱᱟᱛᱮ ᱱᱚᱣᱟ ᱪᱮᱱᱮᱞ ᱥᱟᱵᱥᱠᱨᱟᱭᱤᱵ ᱫᱚ ᱮᱠᱟᱞ ᱟᱞᱚᱯᱮ ᱦᱤᱲᱤᱧ ᱛᱟᱵᱚᱱᱟ, ᱴᱷᱤᱠ ᱜᱮᱭᱟ? ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭᱮ ᱟᱢ ᱞᱮᱠᱟᱱᱟᱜ᱾